ᱡᱟᱦᱟᱸᱭ ᱠᱚ ᱱᱟᱜ ᱵᱷᱤᱰᱤᱭᱳ ᱠᱚ ᱱᱟᱜ ᱯᱮ ᱧᱟᱢ ᱠᱷᱟᱱ ᱱᱟᱜ ᱯᱮ ᱴᱷᱤᱠᱟᱹ ᱫᱟᱲᱮᱭᱟᱜᱼᱟ ᱪᱮᱫ ᱠᱚᱞᱤᱧ ᱪᱤᱠᱟᱹᱭᱟ ᱢᱮᱱᱛᱮ᱾ ᱱᱚᱜᱼᱚ ᱱᱚᱝᱠᱟ ᱞᱤᱧ ᱪᱟᱞᱟᱣᱮᱫᱼᱟ, ᱧᱮᱞᱮᱫ ᱞᱤᱧᱟ ᱯᱮ ᱱᱚᱜᱼᱚᱭ᱾ ᱦᱩᱰᱤᱧ ᱵᱤᱴᱤ ᱱᱚᱜᱼᱚ ᱱᱟ ᱠᱟᱹᱴᱩᱵ ᱨᱮ ᱵᱟᱡᱟᱣᱮᱱᱟ, ᱱᱚᱜᱼᱚᱭ ᱥᱤᱞᱯᱤᱧ ᱨᱮ᱾ ᱚᱸᱰᱮ ᱢᱤᱫᱴᱷᱮᱱ ᱜᱮ ᱴᱷᱮ ᱴᱷᱮᱯᱮᱢ ᱟᱹᱪᱩᱨ ᱵᱟᱲᱟᱭᱟ ᱛᱟᱵᱚ, ᱤᱭᱟᱹ ᱞᱮᱠᱟ ᱜᱩᱭᱩᱝ ᱜᱩᱭᱩᱝ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱢᱟᱱᱮ ᱚᱠᱟ ᱦᱤᱞᱳᱜ ᱱᱟᱦᱟᱜ ᱵᱷᱤᱰᱤᱭᱳ ᱵᱚᱱ ᱧᱮᱞᱟ, ᱤᱱᱟᱹ ᱛᱟᱹᱨᱤᱠᱷ ᱫᱚ ᱱᱟᱦᱟᱜ ᱵᱟᱹᱧ ᱢᱮᱱᱮᱫᱼᱟ ᱛᱟᱵᱚ, ᱢᱟᱱᱮ ᱛᱮᱦᱮᱧ ᱱᱟᱦᱟᱜ ᱤᱧ ᱵᱮᱱᱟᱜᱼᱟ, ᱢᱟᱱᱮ ᱜᱟᱯᱟ ᱱᱟᱦᱟᱜ ᱵᱚᱱ ᱢᱮᱱᱟ᱾ ᱛᱮᱦᱮᱧ ᱫᱚ ᱱᱟᱦᱟᱜ ᱛᱤᱱᱟᱹᱜ ᱛᱟᱹᱨᱤᱠᱷ ᱠᱟᱱᱟ? ᱛᱮᱦᱮᱧ ᱫᱚ 6 ᱛᱟᱹᱨᱤᱠᱷ ᱠᱟᱱᱟ᱾ ᱮᱱᱠᱷᱟᱱ ᱟᱵᱚ ᱵᱚ ᱧᱮᱞᱟ ᱛᱤᱥᱚᱜ ᱢᱟᱥᱮ? 7 ᱛᱟᱹᱨᱤᱠᱷ᱾ ᱟᱨ ᱱᱩᱠᱤᱱ ᱱᱟᱦᱟᱜ ᱱᱚᱰᱮ ᱠᱤᱱ ᱚᱞᱚᱜ ᱠᱟᱱᱟ ᱛᱟᱵᱚ, ᱟᱢ ᱪᱮᱫ ᱠᱚᱢ ᱚᱞ ᱠᱮᱜᱼᱟ? ᱯᱩᱨ ᱠᱚ ᱪᱮᱫ ᱠᱚᱢ ᱚᱞ ᱠᱟᱜᱼᱟ? ᱯᱩᱨᱤ? ᱱᱚᱣᱟ ᱫᱚ ᱪᱤᱠᱟᱹᱭᱟᱯᱮ ᱱᱚᱣᱟ ᱫᱚ? ᱪᱮᱫ ᱛᱟᱯᱮ ᱱᱚᱣᱟ ᱫᱚ? ᱟᱢ ᱪᱮᱫ ᱠᱚᱢ ᱚᱞ ᱠᱮᱜᱼᱟ ᱢᱟ? ᱪᱷᱚ᱾ ᱪᱚ, ᱪᱷᱚ, ᱵᱚᱨᱜᱮ ᱡᱚ᱾ ᱟᱨ ᱛᱤᱱ ᱨᱮ ᱯᱚᱱᱠᱟ ᱠᱚᱢ ᱚᱞᱟ? ᱦᱳᱭ? ᱚᱱᱟ ᱯᱚᱱᱠᱟ ᱠᱚ ᱞᱚᱜᱚᱱ ᱚᱞ ᱢᱮ᱾ ᱟᱨ 9ᱴᱟ ᱵᱟᱡᱟᱜ ᱠᱟᱱ ᱜᱮᱭᱟ, ᱛᱤᱨᱮᱵᱤᱱ ᱪᱟᱞᱟᱜᱼᱟ? ᱱᱚᱰᱮ ᱱᱚᱜᱼᱚᱭ ᱫᱟᱜ ᱠᱚ ᱞᱚᱞᱚ ᱟᱠᱟᱱ ᱫᱚ, ᱱᱚᱣᱟ ᱛᱤᱨᱮᱵᱤᱱ ᱩᱢᱩᱜᱼᱟ ᱱᱚᱰᱮ? ᱟᱢ ᱫᱚ ᱪᱮᱫ ᱠᱚᱢ ᱚᱞ ᱠᱮᱜᱼᱟ? ᱪᱮᱫ ᱠᱚᱢ ᱚᱞ ᱠᱮᱜᱼᱟ? ᱟᱨ ᱚᱱᱟ ᱤᱭᱟᱹ ᱠᱚ ᱢᱮᱛᱟᱜ ᱢᱮ ᱛᱟᱦᱮᱸᱫ ᱫᱚ, ᱥᱟᱱᱛᱟᱲ ᱚᱞᱚᱜ ᱠᱚ ᱞᱟᱹᱭᱟᱫ ᱢᱮ ᱛᱟᱦᱮᱸᱫ ᱫᱚ᱾ ᱚᱞ ᱠᱮᱜᱼᱟᱢ? ᱩᱠᱩᱨ ᱠᱟᱨᱮ ᱢᱟᱥᱮ? ᱱᱚᱣᱟ ᱚᱞ ᱟᱠᱟᱫ ᱱᱚᱜᱼᱚᱭ᱾ ᱢᱟᱥᱮ ᱛᱟᱢ᱾ ᱚ ᱦᱚᱸ᱾ ᱛᱤᱱᱟᱹᱜ ᱫᱤᱱ ᱵᱷᱤᱛᱤᱨ ᱨᱮ ᱪᱮᱫ ᱠᱚ ᱞᱟᱹᱭ ᱟᱠᱟᱫ ᱯᱮ? 5 ᱫᱤᱱ ᱵᱷᱤᱛᱨᱤ ᱨᱮ ᱪᱮᱫ ᱟᱞᱮ᱾ 5 ᱫᱤᱱ ᱵᱷᱤᱛᱤᱨ ᱨᱮ? ᱚᱸᱰᱮ ᱫᱟᱜ ᱠᱚ ᱞᱚᱞᱚᱭᱮᱱᱟ, ᱚᱱᱟ ᱟᱫᱚ ᱩᱢᱩᱜ ᱢᱮ, ᱦᱮᱸ? ᱩᱢᱩᱜ ᱢᱮ ᱟᱨ ᱤᱭᱟᱹ ᱥᱠᱩᱞ ᱦᱟᱸᱜ ᱪᱟᱞᱟᱜ ᱢᱮ, ᱦᱳᱭ᱾ ᱚᱱᱠᱟᱱᱟᱜ ᱛᱟᱵᱚ ᱡᱟᱦᱟᱱᱟᱜ ᱵᱟᱹᱧ ᱫᱮᱠᱷᱟᱣ ᱫᱟᱲᱮᱭᱟᱵᱚᱱ ᱠᱟᱱᱟ, ᱪᱮᱫᱟᱜ ᱥᱮ ᱢᱟᱱᱮ ᱠᱟᱹᱢᱤ ᱪᱟᱞᱟᱜ ᱠᱟᱱᱟ ᱪᱮ, ᱮᱱᱠᱷᱟᱱ ᱫᱚ ᱚᱸᱰᱮ ᱢᱤᱫᱴᱷᱮᱱ ᱜᱮ ᱴᱷᱮ ᱴᱷᱮᱯᱮᱢ ᱟᱹᱪᱩᱨ ᱵᱟᱲᱟᱭᱟ ᱛᱟᱵᱚ, ᱤᱭᱟᱹ ᱞᱮᱠᱟ ᱜᱩᱭᱩᱝ ᱜᱩᱭᱩᱝ ᱚᱸᱰᱮ ᱜᱮ᱾ ᱟᱨ ᱪᱮᱫ ᱠᱚᱧ ᱫᱮᱠᱷᱟᱣ ᱵᱚᱱᱟ? ᱡᱟᱦᱟᱸ ᱥᱮᱫ ᱮᱢ ᱪᱟᱞᱟᱣ ᱧᱚᱜᱚᱜ ᱟᱨ ᱥᱮᱱ ᱫᱚ ᱱᱟᱣᱟ ᱱᱟᱣᱟᱱᱟᱜ ᱡᱤᱱᱤᱥ ᱤᱧ ᱞᱟᱹᱭᱟ, ᱚᱱᱟ ᱵᱟᱠᱷᱟᱱ ᱧᱮᱞ ᱧᱚᱜ ᱦᱚᱪᱚ ᱵᱚᱱᱟ᱾ ᱠᱟᱹᱢᱤ ᱠᱚᱧ ᱪᱟᱞᱟᱜ ᱠᱷᱟᱱ ᱫᱚ ᱚᱱᱠᱟ ᱚᱲᱟᱜ ᱠᱚᱨᱮ ᱜᱮ ᱱᱟᱦᱟᱜ ᱤᱧ ᱧᱮᱞ ᱦᱚᱪᱚ ᱵᱚᱱᱟ, ᱢᱤᱫ ᱵᱟᱨ ᱯᱚᱫ ᱠᱟᱛᱷᱟ ᱡᱟᱦᱟᱱᱟᱜ ᱤᱧ ᱞᱟᱹᱭ ᱟᱵᱚᱱᱟ, ᱛᱮᱦᱮᱧ ᱪᱮᱫ ᱞᱮ ᱪᱤᱠᱟᱹᱭᱮᱫᱼᱟ ᱢᱤᱫᱴᱟᱝ᱾ ᱟᱨ ᱵᱟᱹᱲᱛᱤ ᱪᱮᱫ ᱤᱧ ᱢᱮᱱᱟ, ᱟᱨ ᱫᱷᱚᱨᱚ ᱟᱬᱜᱟᱛ ᱱᱟᱦᱟᱜ ᱞᱮ ᱠᱟᱹᱢᱤ ᱠᱷᱚᱱᱟᱜ ᱞᱮ ᱦᱤᱡᱩᱜ ᱠᱷᱟᱱ ᱫᱚ ᱱᱟᱦᱟᱜ ᱟᱨ ᱵᱟᱫ ᱵᱟᱹᱠᱤ ᱡᱟᱦᱟᱱᱟᱜ ᱠᱚ ᱱᱟᱦᱟᱜ ᱤᱧ ᱟᱸᱡᱚᱢ ᱠᱟᱜᱼᱟ ᱛᱮᱦᱮᱧᱟᱜ ᱫᱤᱱ ᱨᱮ, ᱚᱱᱟ ᱠᱚ ᱱᱟᱦᱟᱜ ᱤᱧ ᱵᱟᱲᱟᱭ ᱧᱚᱜ ᱦᱚᱪᱚ ᱵᱚᱱᱟ ᱟᱨ ᱧᱮᱞ ᱠᱚ ᱱᱟᱦᱟᱜ ᱤᱧ ᱧᱮᱞ ᱦᱚᱪᱚ ᱵᱚᱱᱟ ᱪᱮ ᱵᱟᱝᱟ᱾ ᱟᱨ ᱵᱟᱫ ᱵᱟᱹᱠᱤ ᱫᱚ ᱱᱟᱦᱟᱜ ᱵᱟᱹᱦᱩ ᱱᱟᱦᱟᱜ ᱤᱧ ᱢᱮᱛᱟᱭ ᱠᱟᱱᱟ, ᱩᱱᱤ ᱢᱟ ᱛᱚ ᱵᱟᱭ ᱵᱮᱱᱟᱣ ᱫᱟᱲᱮᱭᱟᱜ ᱠᱟᱱᱟ᱾ ᱚᱠᱚᱭ ᱠᱚᱪᱚ ᱛᱟᱵᱚ ᱵᱟᱹᱦᱩ ᱵᱮᱱᱟᱣᱟᱜ ᱵᱷᱤᱰᱤᱭᱳ ᱯᱮ ᱠᱩᱥᱤᱭᱟᱜ ᱛᱟᱦᱮᱸᱫ ᱪᱮ, ᱮᱱᱠᱷᱟᱱ ᱚᱱᱟ ᱤᱫᱤ ᱠᱟᱛᱮ ᱦᱚᱸ, ᱟᱨ ᱟᱡ ᱦᱚᱸ ᱚᱠᱟ ᱡᱚᱦᱚᱜ ᱠᱚᱪᱚ ᱟᱯᱱᱟᱨ ᱠᱚ ᱢᱮᱱ ᱵᱟᱲᱟᱭ ᱡᱚᱦᱚᱜ, ᱢᱟᱱᱮ ᱴᱟᱲᱟᱝ ᱴᱩᱲᱩᱝ ᱢᱮᱱ ᱵᱟᱲᱟᱭᱟᱭ᱾ ᱟᱫᱚ ᱚᱱᱟ ᱛᱮᱜᱮᱧ ᱢᱮᱛᱟᱭ ᱠᱟᱱᱟ, "ᱢᱟᱥᱮ ᱛᱟᱞᱟᱝ ᱟᱢ ᱵᱮᱱᱟᱣ ᱢᱮ᱾" ᱮᱱᱠᱷᱟᱱ ᱦᱚᱞᱟ ᱢᱳᱵᱟᱭᱤᱞ ᱛᱟᱵᱚᱧ ᱵᱟᱹᱜᱤᱭᱟᱫᱮ ᱛᱟᱦᱮᱱ, ᱩᱱᱤ ᱵᱮᱱᱟᱣ ᱜᱮ ᱵᱟᱭ ᱵᱮᱱᱟᱣ ᱜᱟᱱ ᱫᱟᱲᱮᱭᱟᱜᱼᱟ᱾ ᱫᱟᱠᱟ ᱠᱚ ᱡᱚᱢ ᱵᱟᱲᱟ ᱠᱟᱛᱮ ᱱᱟᱜ ᱠᱟᱹᱢᱤ ᱛᱟᱵᱚᱧ ᱩᱰᱩᱠᱚᱜᱼᱟ᱾ ᱟᱨ ᱵᱟᱫ ᱵᱟᱹᱠᱤ ᱫᱚ ᱪᱮᱫ ᱱᱟᱜ ᱞᱤᱧ ᱪᱤᱠᱟᱹᱭᱟ, ᱚᱱᱠᱟ ᱜᱮ ᱱᱟᱜ ᱧᱮᱞ ᱤᱫᱤ ᱯᱮ᱾ ᱡᱟᱦᱟᱸᱭ ᱠᱚ ᱱᱟᱜ ᱵᱷᱤᱰᱤᱭᱳ ᱠᱚ ᱱᱟᱜ ᱯᱮ ᱧᱟᱢ ᱠᱷᱟᱱ ᱱᱟᱜ ᱯᱮ ᱴᱷᱤᱠᱟᱹ ᱫᱟᱲᱮᱭᱟᱜᱼᱟ ᱪᱮᱫ ᱠᱚᱞᱤᱧ ᱪᱤᱠᱟᱹᱭᱟ ᱮᱱᱠᱷᱟᱱ᱾ ᱚᱠᱟ ᱠᱟᱹᱴᱩᱵ ᱨᱮᱢᱟ? ᱱᱚᱜᱼᱚ ᱱᱚᱰᱮ, ᱱᱚᱰᱮ᱾ ᱱᱚᱰᱮ ᱵᱟᱡᱟᱣᱮᱱᱟ, ᱢᱚ ᱩᱛᱟᱹᱨ ᱟᱠᱟᱱ ᱛᱟᱭᱟ ᱱᱚᱜᱼᱚᱭ᱾ ᱱᱚᱜᱼᱚᱭ ᱧᱮᱞ ᱯᱮᱥᱮ, ᱨᱮᱛᱟ ᱢᱮᱱᱟᱭ ᱥᱤᱞᱯᱤᱧ ᱨᱮ᱾ ᱟᱨ ᱱᱤᱛᱚᱜ ᱫᱚ ᱤᱭᱟᱹ ᱞᱤᱧ ᱪᱟᱞᱟᱜ ᱞᱟᱹᱜᱤᱫ, ᱦᱟᱥᱟ ᱪᱟᱞᱟ, ᱪᱟᱞᱟ ᱟᱨ ᱱᱚᱣᱟ ᱜᱟᱝᱞᱟ ᱦᱚᱸ᱾ ᱟᱨ ᱞᱤᱧ ᱪᱟᱞᱟᱜ ᱞᱟᱹᱜᱤᱫ, ᱦᱟᱥᱟ ᱞᱤᱧ ᱪᱟᱞᱟᱜ ᱟᱹᱜᱩᱭᱟ ᱦᱟᱱᱛᱮ ᱟᱹᱰᱤ ᱥᱟᱺᱜᱤᱧ᱾ ᱦᱟᱥᱟ ᱟᱹᱜᱩ ᱞᱟᱝ ᱪᱟᱞᱟᱜᱼᱟ ᱵᱟ, ᱢᱟ ᱜᱚᱲᱚᱣᱟᱹᱧ ᱢᱮ᱾ ᱦᱳᱭ, ᱦᱳᱭ, ᱛᱚᱵᱮ ᱪᱚᱞᱚ᱾ ᱯᱷᱟᱭᱱᱟᱞ ᱱᱤᱛᱚᱜ ᱫᱚ ᱰᱷᱚᱰᱟ ᱞᱤᱧ ᱥᱮᱴᱮᱨ ᱮᱱᱟ᱾ ᱟᱨ ᱰᱷᱚᱰᱟ ᱨᱮ ᱦᱟᱥᱟ ᱞᱤᱧ ᱪᱟᱞᱟ ᱤᱫᱤᱭᱟ᱾ ᱱᱚᱜᱼᱚᱭ ᱛᱚᱨᱟ ᱦᱟᱸᱜ ᱯᱮ ᱧᱮᱞ ᱫᱟᱲᱮᱭᱟᱜ ᱠᱟᱱᱟ, ᱪᱟᱞᱟ ᱠᱚ, ᱵᱟᱹᱴᱤ ᱠᱚ, ᱜᱟᱝᱞᱟ ᱠᱚᱞᱤᱧ ᱟᱹᱜᱩ ᱟᱠᱟᱫᱼᱟ᱾ ᱟᱨ ᱱᱚᱜᱼᱚ ᱱᱚᱝᱠᱟ ᱵᱤᱨ ᱜᱟᱡᱟᱲ ᱥᱮᱫ ᱦᱟᱸᱜ ᱞᱤᱧ ᱦᱮᱡ ᱟᱠᱟᱱᱟ, ᱧᱮᱞ ᱯᱮ᱾ ᱱᱚᱜᱼᱚ ᱱᱚᱝᱠᱟ ᱱᱚᱰᱮ ᱠᱷᱚᱱᱟᱜ ᱦᱟᱥᱟ ᱞᱤᱧ ᱪᱟᱞᱟ ᱤᱫᱤᱭᱟ᱾ ᱟᱨ ᱟᱞᱮ ᱥᱮᱫ ᱫᱚ ᱪᱟᱞᱟ ᱠᱟᱛᱮ ᱜᱮᱞᱮ ᱤᱫᱤᱭᱟ ᱦᱟᱥᱟ ᱠᱚ᱾ ᱚᱱᱠᱟ ᱞᱟᱴᱟ ᱞᱤᱧ ᱦᱮᱡ ᱟᱠᱟᱱᱟ, ᱱᱚᱜᱼᱚᱭ ᱜᱚᱴᱟ ᱜᱮ ᱞᱟᱴᱟ ᱜᱮ᱾ ᱧᱮᱞ ᱫᱟᱲᱮᱭᱟᱜ ᱠᱟᱱᱟ ᱯᱮ ᱞᱟᱴᱟ ᱜᱮ᱾ ᱟᱨ ᱱᱚᱜᱼᱚ ᱱᱚᱰᱮ ᱠᱷᱚᱱ ᱦᱟᱸᱜ ᱞᱤᱧ ᱤᱫᱤᱭᱟᱞᱤᱧ ᱢᱮᱱᱮᱫᱼᱟ, ᱱᱚᱜᱼᱚ ᱱᱚᱰᱮ ᱠᱷᱚᱱᱟᱜ᱾ ᱱᱚᱜᱼᱚ ᱱᱚᱝᱠᱟ ᱞᱤᱧ ᱪᱟᱞᱟᱭᱮᱫᱼᱟ, ᱧᱮᱞᱮᱫ ᱞᱤᱧᱟ ᱯᱮ ᱱᱚᱜᱼᱚᱭ᱾ ᱩᱱᱤ ᱪᱟᱞᱟᱣ ᱦᱩᱭᱮᱜᱼᱟᱭ, ᱛᱟᱨᱯᱚᱨᱮ ᱦᱟᱸᱜ ᱞᱤᱧ ᱩᱴᱷᱟᱹᱜᱼᱟ, ᱛᱟᱨᱯᱚᱨᱮ ᱚᱸᱰᱮ ᱫᱟᱜ ᱞᱤᱧ ᱦᱩᱭ ᱞᱮᱠᱷᱟᱱ, ᱛᱟᱨᱯᱚᱨᱮ ᱢᱮᱨᱚᱢ ᱞᱤᱧ ᱨᱟᱲᱟ ᱠᱚᱣᱟ, ᱛᱟᱨᱯᱚᱨᱮ ᱩᱢᱩᱜ ᱞᱤᱧ, ᱤᱧ ᱫᱚ ᱩᱢᱩᱜ ᱠᱟᱱᱟ, ᱤᱧ ᱟᱭᱳ ᱦᱟᱸᱜ ᱤᱧ ᱜᱚᱲᱚ ᱦᱚᱪᱚᱭᱮᱭᱟ᱾ ᱢᱟ ᱛᱚᱵᱮ ᱱᱤᱛᱚᱜ ᱠᱷᱚᱱᱟᱜ ᱜᱮ ᱠᱚᱢᱮᱱᱴ ᱠᱟᱜ ᱯᱮ, ᱥᱮᱭᱟᱨ ᱠᱟᱜ ᱯᱮ᱾ ᱱᱤᱛᱚᱜ ᱦᱟᱥᱟ ᱰᱷᱚᱰᱟ ᱠᱷᱚᱱ ᱞᱤᱧ ᱦᱮᱡ ᱮᱱᱟ ᱟᱨ ᱱᱤᱛᱚᱜ ᱫᱚ ᱱᱟᱦᱟᱜ ᱫᱟᱜ ᱠᱚᱞᱤᱧ ᱞᱩᱭᱟ ᱟᱨ ᱚᱲᱟᱜ ᱠᱚᱧ ᱡᱮᱨᱮᱲ ᱠᱟᱜᱼᱟ, ᱚᱱᱟ ᱠᱚᱧ ᱜᱩᱨᱤᱡ ᱩᱰᱩᱠ ᱧᱚᱜᱟ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱᱟ᱾ ᱟᱨ ᱧᱟᱯᱟᱢ ᱟᱵᱚ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ ᱛᱮᱦᱮᱧ ᱫᱚ ᱚᱱᱠᱟ ᱜᱮ, ᱛᱮᱦᱮᱧ ᱫᱚ ᱱᱤᱝᱠᱟᱹ ᱜᱮ᱾ ᱢᱟ ᱛᱚᱵᱮ ᱡᱚᱦᱟᱨ ᱜᱮ ᱢᱩᱪᱟᱹᱫ ᱨᱮ ᱡᱚᱛᱚ ᱠᱚ᱾